ᱨᱳᱰ ᱛᱮᱜᱮ ᱦᱟᱭᱫᱨᱟᱵᱟᱫᱽ ᱠᱷᱚᱱ ᱵᱮᱦᱨᱟᱢᱯᱩᱨ ᱩᱲᱤᱥᱥᱟ ᱪᱟᱞᱟᱜ ᱦᱩᱭᱩᱜ ᱠᱟᱱᱟ ᱵᱟᱭ ᱠᱟᱨ ᱛᱮ᱾ ᱦᱳᱭ, ᱟᱯᱮ ᱠᱚᱦᱚᱸ ᱱᱚᱜᱼᱚ ᱱᱚᱝᱠᱟ ᱡᱟᱦᱟᱸ ᱜᱮ ᱥᱤᱱᱟᱨᱤᱭᱳ ᱠᱚ ᱧᱮᱞᱚᱜᱼᱟ, ᱱᱚᱣᱟ ᱦᱚᱨ ᱦᱚᱨ ᱛᱮ ᱚᱱᱟ ᱠᱚ ᱫᱮᱠᱷᱟᱣ ᱤᱫᱤᱭᱟᱯᱮ ᱠᱟᱱᱟ᱾ ᱟᱫᱚ ᱵᱟᱭ ᱠᱟᱨ ᱛᱮᱜᱮ ᱱᱚᱨᱢᱟᱞᱤ ᱦᱟᱭᱫᱨᱟᱵᱟᱫᱽ ᱠᱷᱚᱱ ᱞᱮ ᱪᱟᱞᱟᱜᱼᱟ ᱵᱮᱦᱨᱟᱢᱯᱩᱨ᱾ ᱵᱮᱦᱨᱟᱢᱯᱩᱨ ᱞᱮ ᱥᱴᱮᱭᱟ ᱟᱨ ᱫᱚᱥᱟᱨ ᱦᱤᱞᱳᱜ ᱚᱸᱰᱮ ᱠᱷᱚᱱ ᱴᱟᱴᱟ ᱵᱟᱡᱟᱨ ᱥᱮᱫ ᱞᱮ ᱪᱟᱞᱟᱜᱼᱟ᱾ ᱟᱫᱚ ᱱᱚᱝᱠᱟ ᱫᱚ ᱦᱟᱭᱫᱨᱟᱵᱟᱫᱽ ᱠᱷᱚᱱ ᱵᱮᱦᱨᱟᱢᱯᱩᱨ ᱫᱚ 15 ᱜᱷᱚᱱᱴᱟ ᱨᱮᱭᱟᱜ ᱨᱟᱥᱛᱟ ᱠᱟᱱᱟ ᱵᱟᱭ ᱠᱟᱨ ᱛᱮ᱾ ᱚᱥᱩᱵᱤᱫᱷᱟ ᱜᱮ ᱵᱩᱡᱷᱟᱹᱜ ᱠᱟᱱᱟ᱾ ᱦᱳᱭ, ᱚᱱᱠᱟ ᱢᱤᱫ ᱫᱷᱟᱣ ᱛᱮᱢᱟ 15 ᱜᱷᱚᱱᱴᱟ ᱜᱟᱹᱰᱤ ᱞᱟᱜᱟ ᱢᱟ ᱢᱩᱥᱠᱤᱞ ᱜᱮᱭᱟ᱾ ᱦᱟᱭᱫᱨᱟᱵᱟᱫᱽ ᱠᱷᱚᱱ ᱫᱚ ᱥᱯᱤᱰ ᱛᱮᱦᱚᱸ ᱪᱟᱞᱟᱜ ᱢᱟ ᱵᱟᱝ ᱜᱟᱱᱚᱜᱼᱟ, 80, 100 ᱛᱮ ᱪᱟᱞᱟᱜ ᱦᱩᱭᱩᱜᱼᱟ᱾ ᱟᱫᱚ ᱦᱳᱭ, ᱡᱟᱦᱟᱸ ᱜᱮ ᱱᱚᱣᱟ ᱥᱤᱱᱟᱨᱤᱭᱳ ᱠᱚ ᱧᱮᱞᱚᱜ ᱠᱟᱱᱟ, ᱱᱚᱣᱟ ᱫᱚ ᱵᱤᱥᱟᱠᱷᱟᱯᱚᱴᱱᱚᱢ ᱟᱨ ᱟᱱᱟᱠᱟᱯᱟᱞᱞᱤ ᱮᱨᱤᱭᱟ ᱨᱮᱭᱟᱜ ᱠᱟᱱᱟ᱾ ᱟᱨ ᱦᱳᱭ, ᱩᱱ ᱥᱚᱢᱚᱭ ᱜᱮ ᱚᱱᱟ ᱵᱷᱤᱰᱤᱭᱳ ᱠᱮᱯᱪᱟᱨ ᱦᱩᱭᱩᱜ ᱠᱟᱱᱟ᱾ ᱟᱨ ᱚᱱᱠᱟ ᱫᱚ ᱦᱳᱭ, ᱛᱟᱞᱟᱨᱮ 6-7 ᱜᱷᱚᱱᱴᱟ ᱜᱟᱱ ᱡᱟᱨᱱᱤ ᱵᱟᱲᱟ ᱠᱟᱛᱮ ᱛᱟᱞᱟᱨᱮ ᱫᱟᱠᱟ ᱠᱚ ᱡᱚᱢ ᱦᱩᱭᱩᱜᱼᱟ᱾ ᱟᱨ ᱱᱚᱝᱠᱟ ᱱᱚᱨᱢᱟᱞᱤ ᱯᱮ ᱫᱷᱟᱣ ᱜᱟᱱ ᱤᱭᱟᱹ ᱫᱩᱞ ᱦᱩᱭᱩᱜ ᱠᱟᱱᱟ, ᱯᱮᱴᱨᱳᱞ ᱫᱩᱞ ᱦᱩᱭᱩᱜ ᱠᱟᱱᱟ ᱯᱷᱩᱞ ᱴᱮᱝᱠᱤ᱾ ᱱᱚᱰᱮ ᱢᱤᱫ ᱫᱷᱟᱣ ᱦᱟᱭᱫᱨᱟᱵᱟᱫᱽ ᱨᱮ ᱫᱩᱞ ᱦᱩᱭᱩᱜᱼᱟ, ᱛᱟᱞᱟᱨᱮ ᱟᱨ ᱵᱟᱨ ᱫᱷᱟᱣ ᱫᱩᱞ ᱦᱩᱭᱩᱜᱼᱟ, ᱤᱱᱟᱹ ᱠᱷᱟᱱ ᱜᱮ ᱵᱟᱝ ᱨᱮᱦᱚᱸ ᱢᱟᱱᱮ ᱤᱱᱟᱹ 6000 ᱜᱟᱱ ᱴᱟᱠᱟ ᱨᱮᱭᱟᱜ ᱫᱩᱞᱩᱜᱼᱟ ᱥᱩᱱᱩᱢ, ᱮᱱᱠᱷᱟᱱ ᱜᱮ ᱚᱸᱰᱮ ᱵᱮᱦᱨᱟᱢᱯᱩᱨ ᱥᱮᱴᱮᱨᱚᱜᱼᱟ᱾ ᱟᱨ ᱦᱳᱭ, ᱵᱮᱦᱨᱟᱢᱯᱩᱨ ᱠᱷᱚᱱ ᱫᱚᱥᱟᱨ ᱦᱤᱞᱳᱜ ᱴᱟᱴᱟ ᱵᱟᱡᱟᱨ ᱦᱚᱸ ᱚᱱᱛᱮ ᱱᱚᱝᱠᱟ ᱫᱚ 10 ᱜᱷᱚᱱᱴᱟ ᱨᱮᱭᱟᱜ ᱚᱱᱛᱮ ᱫᱚ ᱡᱟᱨᱱᱤ ᱠᱟᱱᱟ᱾ ᱟᱨ ᱚᱱᱛᱮ 4000 ᱴᱟᱠᱟ ᱜᱟᱱ ᱨᱮᱭᱟᱜ ᱥᱩᱱᱩᱢ ᱫᱩᱞ ᱞᱮᱱᱠᱷᱟᱱ ᱜᱮ ᱚᱱᱛᱮ ᱦᱚᱸ ᱥᱮᱴᱮᱨᱚᱜᱼᱟ᱾ ᱛᱤᱱᱟᱹᱜ ᱵᱟᱨ ᱱᱚᱝᱠᱟ ᱡᱟᱨᱱᱤ ᱦᱩᱭ ᱟᱠᱟᱱᱟ, ᱢᱟᱱᱮ ᱵᱟᱭ ᱠᱟᱨ ᱛᱮ ᱚᱱᱟ ᱠᱟᱹᱴᱤᱡ ᱤᱭᱟᱹ ᱧᱚᱜ ᱦᱩᱭᱱᱟ, ᱟᱫᱚ ᱛᱚ ᱢᱮᱱ ᱦᱚᱸ ᱜᱟᱱᱚᱜᱼᱟ ᱟᱨ ᱵᱟᱝ ᱦᱚᱸ ᱵᱟᱲᱟᱭ ᱤᱫᱤᱭᱮᱱᱟ ᱨᱳᱰ ᱛᱮ ᱪᱟᱞᱟᱜ ᱨᱮᱭᱟᱜ᱾ ᱟᱨ ᱚᱣᱟᱱ ᱥᱟᱭᱤᱰ ᱚᱣᱟᱱ ᱣᱮ ᱨᱳᱰ ᱛᱟᱦᱮᱱᱟ, देखो कितना बड़ा बड़ा माउंटेन है। ᱱᱟᱯᱟᱭ ᱛᱮᱜᱮ ᱪᱟᱞᱟᱜ ᱦᱩᱭᱩᱜᱼᱟ᱾ ᱦᱳᱭ, ᱱᱤᱛᱚᱝ ᱫᱚ ᱴᱟᱭᱢᱤᱝ ᱡᱟᱦᱟᱱᱟᱜ 4:30, 5 ᱵᱟᱡᱮ ᱨᱮᱭᱟᱜ ᱴᱟᱭᱢᱤᱝ ᱠᱟᱱᱟ᱾ ᱱᱚᱣᱟ ᱥᱚᱢᱚᱭ ᱱᱤᱛᱚᱝ ᱚᱱᱟ ᱠᱮᱯᱪᱟᱨ ᱦᱩᱭᱩᱜ ᱠᱟᱱᱟ᱾ ᱟᱫᱚ ᱦᱳᱭ, ᱱᱚᱰᱮ ᱟᱱᱟᱠᱟᱯᱚᱞᱞᱤ ᱠᱷᱚᱱ ᱮᱨᱟᱣᱩᱱᱰ ᱵᱮᱦᱨᱟᱢᱯᱩᱨ ᱫᱚ 3 ᱠᱷᱚᱱ 4 ᱜᱷᱚᱱᱴᱟ ᱱᱚᱝᱠᱟ ᱤᱱᱟᱹᱜ ᱛᱮ ᱥᱮᱴᱮᱨᱟ᱾ ᱢᱟᱱᱮ 9 ᱵᱟᱡᱮ ᱠᱚᱛᱮ, 9, 9:30 ᱵᱟᱡᱮ ᱠᱚᱛᱮ ᱠᱷᱟᱱ ᱜᱮ ᱵᱮᱦᱨᱟᱢᱯᱩᱨ ᱚᱸᱰᱮ ᱠᱷᱚᱱ ᱥᱮᱴᱮᱨᱟ᱾ ᱟᱫᱚ ᱦᱳᱭ, ᱱᱚᱝᱠᱟ ᱢᱟ ᱵᱟᱭ ᱴᱨᱮᱱ ᱛᱮ ᱡᱩᱫᱤᱢ ᱪᱟᱞᱟᱜᱼᱟ, ᱮᱱᱠᱷᱟᱱ ᱱᱚᱣᱟ ᱴᱨᱮᱱ ᱨᱳᱰ ᱢᱟ ᱱᱚᱣᱟ ᱮᱴᱟᱜ ᱥᱮᱫ ᱛᱮ ᱤᱫᱤᱭᱟ᱾ ᱚᱱᱟ ᱫᱚ ᱵᱮᱦᱨᱟᱢᱯᱩᱨ ᱫᱚ ᱪᱟᱞᱟᱣ ᱫᱚ ᱪᱟᱞᱟᱜᱼᱟ, ᱟᱫᱚ ᱚᱱᱟ ᱫᱚ ᱚᱱᱟ ᱚᱱᱞᱤ ᱥᱴᱮᱥᱚᱱ ᱠᱚᱜᱮ ᱧᱮᱞᱚᱜᱚᱜᱼᱟ, ᱱᱚᱝᱠᱟ ᱢᱮᱱ ᱨᱳᱰ ᱥᱮ ᱦᱟᱭᱣᱮ ᱨᱳᱰ ᱨᱮᱭᱟᱜ ᱱᱟᱡᱟᱨᱟ ᱠᱚᱫᱚ ᱵᱟᱭ ᱧᱮᱞᱚᱜᱚᱜᱼᱟ᱾ ᱟᱫᱚ ᱦᱳᱭ, ᱱᱟᱯᱟᱭ ᱜᱮ ᱵᱩᱡᱷᱟᱹᱣ ᱮᱱᱟ ᱡᱟᱨᱱᱤ ᱠᱚᱫᱚ, ᱡᱟᱦᱟᱱᱟᱜ ᱯᱨᱚᱵᱞᱮᱢ ᱠᱚᱫᱚ ᱵᱟᱝ ᱵᱩᱡᱷᱟᱹᱣ ᱟᱠᱟᱱᱟ᱾ ᱟᱨ ᱦᱳᱭ, ᱡᱟᱦᱟᱸ ᱛᱤᱥ ᱡᱩᱫᱤ ᱵᱟᱭ ᱪᱟᱱᱥ ᱟᱯᱮ ᱠᱚᱦᱚᱸ ᱱᱚᱝᱠᱟ ᱵᱟᱭ ᱨᱳᱰ ᱠᱚᱛᱮ ᱦᱤᱡᱩᱜ ᱥᱟᱱᱟ ᱱᱚᱛᱮ ᱦᱟᱭᱫᱨᱟᱵᱟᱫᱽ ᱠᱚ ᱥᱮᱫ, ᱥᱮ ᱱᱚᱰᱮ ᱦᱟᱭᱫᱨᱟᱵᱟᱫᱽ ᱠᱷᱚᱱ ᱚᱱᱛᱮ ᱪᱟᱞᱟᱜ ᱚᱠᱟ ᱨᱳᱰ ᱵᱮᱥᱟ, ᱚᱱᱠᱟ ᱫᱚ᱾ ᱟᱨ ᱱᱚᱰᱮ ᱠᱷᱚᱱ ᱪᱟᱞᱟᱜ ᱨᱮᱭᱟᱜ ᱡᱮᱢᱚᱱ ᱴᱟᱴᱟ ᱵᱟᱡᱟᱨ ᱵᱟᱨᱭᱟ ᱨᱳᱰ ᱢᱮᱱᱟᱜᱼᱟ, ᱚᱱᱠᱟ ᱫᱚ ᱦᱟᱭᱣᱮ ᱱᱚᱛᱮ ᱱᱟᱜᱽᱯᱩᱨ ᱥᱮᱫ ᱛᱮ ᱨᱟᱭᱯᱩᱨ ᱦᱚᱨ ᱢᱮᱱᱟᱜᱼᱟ ᱢᱤᱫᱴᱮᱱ ᱫᱚ᱾ ᱟᱨ ᱱᱚᱣᱟ ᱱᱤᱛᱚᱜ ᱱᱚᱝᱠᱟ ᱞᱮᱠᱷᱟᱱ ᱫᱚ ᱱᱚᱰᱮ ᱠᱷᱚᱱ ᱦᱟᱭᱫᱨᱟᱵᱟᱫᱽ ᱠᱷᱚᱱ ᱵᱤᱡᱚᱭᱣᱟᱲᱟ, ᱵᱤᱡᱚᱭᱣᱟᱲᱟ ᱠᱷᱚᱱ ᱟᱱᱟᱠᱟᱯᱟᱞᱞᱮ, ᱚᱱᱟ ᱵᱟᱫᱽ ᱨᱮ ᱱᱚᱜᱼᱚᱭ ᱱᱟᱦᱟᱜ ᱵᱮᱦᱨᱟᱢᱯᱩᱨ, ᱫᱮᱱ ᱵᱷᱩᱵᱽᱱᱮᱥᱚᱨ, ᱚᱱᱠᱟ ᱠᱟᱛᱮ ᱡᱩᱫᱤ ᱵᱷᱩᱵᱽᱱᱮᱥᱚᱨ ᱠᱷᱚᱱ ᱱᱟᱛᱮ ᱨᱟᱭᱨᱚᱝᱯᱩᱨ ᱥᱮᱫ ᱟᱹᱪᱩᱨᱚᱜᱼᱟ, ᱢᱮᱱᱠᱷᱟᱱ ᱚᱱᱠᱟ ᱛᱮᱦᱚᱸ ᱦᱚᱨ ᱢᱮᱱᱟᱜᱼᱟ᱾ ᱟᱨ ᱵᱟᱝᱠᱷᱟᱱ ᱫᱚ ᱵᱷᱩᱵᱽᱱᱮᱥᱚᱨ ᱠᱷᱚᱱ ᱱᱟᱛᱮ ᱵᱟᱨᱤᱯᱟᱫᱟ, ᱵᱟᱨᱤᱯᱟᱫᱟ ᱥᱮᱫ ᱛᱮ ᱱᱚᱛᱮ ᱵᱟᱞᱮᱥᱚᱨ, ᱡᱚᱞᱮᱥᱚᱨ, ᱚᱱᱠᱟᱛᱮ ᱦᱚᱨ ᱢᱮᱱᱟᱜᱼᱟ᱾ ᱦᱮᱸ, ᱚᱱᱠᱟᱛᱮ ᱥᱤᱫᱷᱟᱹ ᱵᱚᱦᱲᱟᱜᱚᱲᱟ ᱟᱨ ᱚᱱᱠᱟ ᱠᱟᱛᱮ ᱱᱚᱛᱮ ᱪᱟᱠᱩᱞᱤᱭᱟᱹ, ᱡᱟᱦᱟᱸ ᱜᱷᱟᱴᱥᱤᱞᱟᱹ ᱥᱮᱫ ᱛᱮ ᱚᱱᱠᱟ ᱦᱤᱡᱩᱜ ᱦᱩᱭᱩᱜᱼᱟ᱾ ᱟᱫᱚ ᱱᱚᱨᱢᱟᱞᱤ ᱡᱟᱦᱟᱸ ᱱᱟᱦᱟᱜ ᱦᱚᱨ ᱧᱮᱞ ᱦᱩᱭᱮᱱᱟ, ᱱᱚᱣᱟ ᱦᱚᱨ ᱫᱚ ᱱᱚᱣᱟ ᱦᱟᱭᱫᱨᱟᱵᱟᱫᱽ, ᱵᱤᱡᱚᱭᱣᱟᱲᱟ, ᱟᱱᱟᱠᱟᱯᱟᱞᱞᱤ, ᱵᱮᱦᱨᱟᱢᱯᱩᱨ, ᱵᱷᱩᱵᱽᱱᱮᱥᱚᱨ, ᱵᱟᱨᱤᱯᱟᱫᱟ, ᱡᱚᱞᱮᱥᱚᱨ, ᱵᱟᱞᱮᱥᱚᱨ, ᱱᱚᱛᱮ ᱵᱟᱦᱨᱟᱜᱚᱲᱟ, ᱜᱷᱟᱴᱥᱤᱞᱟᱹ, ᱱᱚᱣᱟ ᱦᱚᱨ ᱜᱮ ᱵᱮᱥ ᱫᱚ ᱵᱩᱡᱷᱟᱹᱜᱼᱟ᱾ ᱱᱚᱣᱟ ᱫᱚ ᱚᱣᱟᱱ ᱣᱮ ᱦᱚᱨ ᱠᱟᱱᱟ ᱟᱨ ᱦᱟᱭᱣᱮ ᱵᱮᱥ ᱫᱷᱟᱨᱟ᱾ ᱟᱨ ᱡᱩᱫᱤ ᱱᱚᱛᱮ ᱵᱷᱩᱵᱽᱱᱮᱥᱚᱨ ᱠᱷᱚᱱ ᱡᱩᱫᱤ ᱤᱭᱟᱹ ᱦᱚᱨ ᱟᱹᱪᱩᱨᱚᱜᱼᱟ, ᱱᱚᱛᱮ ᱨᱟᱭᱨᱚᱝᱯᱩᱨ ᱦᱚᱨ ᱟᱹᱪᱩᱨᱚᱜᱼᱟ, ᱛᱟᱞᱟᱨᱮ ᱚᱱᱠᱟ ᱫᱚ ᱟᱹᱰᱤ ᱢᱟᱱᱮ ᱵᱩᱨᱩ ᱜᱷᱟᱹᱴᱤ ᱞᱮᱠᱟ ᱧᱟᱢᱚᱜᱼᱟ᱾ ᱟᱫᱚ ᱟᱹᱭᱩᱵ ᱧᱚᱜ ᱞᱮᱱᱠᱷᱟᱱ ᱚᱱᱛᱮ ᱵᱚᱛᱚᱨ ᱫᱷᱟᱨᱟ ᱠᱟᱹᱴᱤᱡ ᱵᱩᱡᱷᱟᱹᱜᱼᱟ᱾ ᱚᱱᱟ ᱠᱷᱟᱹᱛᱤᱨ ᱜᱟᱹᱰᱤ ᱠᱚ ᱡᱩᱫᱤ ᱠᱷᱟᱨᱟᱯ ᱮᱢᱟᱱ ᱞᱮᱱᱠᱷᱟᱱ ᱚᱱᱟ ᱠᱚᱨᱮ ᱨᱤᱯᱮᱭᱟᱨ ᱨᱮᱭᱟᱜ ᱢᱟᱱᱮ ᱪᱟᱱᱥ ᱜᱮ ᱵᱟᱹᱱᱩᱜᱼᱟ᱾ ᱚᱱᱟᱛᱮ ᱟᱞᱮ ᱫᱚ ᱚᱱᱟ ᱨᱳᱰ ᱫᱚ ᱠᱟᱹᱴᱤᱡ ᱮᱵᱷᱚᱭᱮᱰ ᱫᱷᱟᱨᱟ ᱭᱟᱞᱮ, ᱚᱱᱛᱮ ᱵᱟᱞᱮ ᱪᱟᱞᱟᱜᱼᱟ᱾ ᱟᱨ ᱱᱚᱰᱮ ᱨᱟᱭᱨᱚᱝᱯᱩᱨ ᱠᱷᱚᱱ ᱟᱵᱚ ᱦᱟᱛᱟ ᱪᱟᱞᱟᱜ ᱦᱚᱸ ᱱᱚᱰᱮ ᱠᱟᱹᱴᱤᱡ ᱚᱱᱟ ᱨᱳᱰ ᱩᱱᱟᱹᱜ ᱵᱮᱥ ᱵᱟᱹᱱᱩᱜᱼᱟ, ᱚᱱᱠᱟ ᱟᱹᱰᱤ ᱵᱟᱹᱲᱛᱤ ᱠᱷᱟᱨᱟᱯ ᱢᱮᱱᱟᱜᱼᱟ᱾ ᱦᱩᱭ ᱫᱟᱲᱮᱭᱟᱜᱼᱟ ᱱᱟᱦᱟᱜ ᱦᱤᱡᱩᱜ ᱠᱟᱱ ᱫᱤᱱ ᱨᱮᱫᱚ ᱠᱚ ᱵᱮᱱᱟᱣᱟ᱾ ᱱᱤᱛᱚᱝ ᱠᱤᱪᱷᱩ ᱦᱟᱹᱞᱤ ᱡᱟᱦᱟᱸ ᱱᱚᱣᱟ ᱧᱮᱞ ᱦᱩᱭᱱᱟ, ᱱᱚᱣᱟ ᱱᱟᱦᱟᱜ ᱱᱤᱛᱚᱝ ᱱᱚᱣᱟ ᱮᱯᱨᱤᱞ ᱨᱮ ᱱᱟᱦᱟᱜ ᱧᱮᱞ ᱦᱩᱭᱱᱟ᱾ ᱚᱱᱟ ᱫᱚ ᱠᱟᱹᱴᱤᱡ ᱯᱮ ᱪᱟᱞᱟᱜ ᱠᱷᱟᱱ ᱚᱱᱟ ᱦᱚᱨ ᱜᱮ ᱥᱟᱵ ᱯᱮ ᱱᱟᱦᱟᱜ᱾ ᱱᱚᱣᱟ ᱱᱟᱜᱽᱯᱩᱨ ᱥᱮᱫᱟᱜ ᱦᱚᱨ ᱥᱮ ᱨᱟᱭᱯᱩᱨ ᱥᱮᱫᱟᱜ ᱦᱚᱨ, ᱟᱨ ᱱᱚᱣᱟ ᱫᱚ ᱴᱟᱭᱤᱢ ᱴᱮᱠᱤᱝ ᱦᱚᱸ ᱠᱟᱱᱟ ᱟᱨ ᱩᱱᱟᱹᱜ ᱨᱳᱰ ᱵᱟᱭ ᱵᱮᱥᱟ ᱱᱚᱛᱮ᱾ ᱦᱩᱰᱤᱧ ᱜᱮᱭᱟ ᱨᱳᱰ ᱫᱚ, ᱵᱟᱹᱲᱛᱤ ᱴᱨᱟᱯᱷᱤᱠ ᱞᱮᱠᱟ ᱡᱟᱹᱥᱛᱤ ᱵᱩᱡᱷᱟᱹᱜᱼᱟ᱾ ᱟᱨ ᱦᱟᱭᱣᱮ ᱨᱮᱢᱟ ᱴᱨᱟᱯᱷᱤᱠ ᱵᱟᱭ ᱛᱟᱦᱮᱱᱟ, ᱚᱱᱟᱛᱮ ᱠᱟᱹᱴᱤᱡ ᱵᱮᱥ ᱫᱷᱟᱨᱟ ᱚᱱᱠᱟ ᱠᱚ ᱪᱟᱞᱟᱣ ᱜᱟᱱᱚᱜᱼᱟ᱾ ᱛᱟᱦᱚᱞᱮ ᱯᱨᱤᱯᱷᱟᱨ ᱠᱷᱟᱱ ᱫᱚ ᱱᱚᱣᱟ ᱦᱟᱭᱣᱮ ᱜᱮ ᱯᱨᱤᱯᱷᱟᱨ, ᱨᱩᱣᱟᱹᱲ ᱥᱚᱢᱚᱭ ᱦᱚᱸ ᱥᱮᱱᱚᱜ ᱥᱚᱢᱚᱭ ᱦᱚᱸ ᱵᱷᱩᱵᱽᱱᱮᱥᱚᱨ ᱦᱚᱨ ᱜᱮ ᱠᱟᱹᱴᱤᱡ ᱵᱮᱥ ᱵᱩᱡᱷᱟᱹᱜᱼᱟ᱾ ᱟᱨ ᱱᱚᱝᱠᱟ ᱡᱩᱫᱤ ᱴᱳᱞ ᱜᱮᱴ ᱠᱚᱨᱮᱱᱟᱝ ᱡᱩᱫᱤ ᱚᱞᱢᱳᱥᱴ ᱠᱩᱞᱤᱭᱟ, ᱟᱨ ᱴᱳᱞ ᱨᱮᱭᱟᱜ ᱪᱟᱨᱡᱽ ᱚᱞᱢᱳᱥᱴ 2000 ᱴᱟᱠᱟ ᱜᱟᱱ ᱜᱮ ᱴᱳᱞ ᱨᱮᱭᱟᱜ ᱪᱟᱨᱡᱽ ᱞᱟᱜᱟᱜ ᱠᱟᱱᱟ᱾ ᱚᱱᱟ ᱠᱷᱚᱱ ᱵᱟᱹᱲᱛᱤ ᱫᱚ ᱦᱩᱭ ᱫᱟᱲᱮᱭᱟᱜᱼᱟ ᱚᱱᱛᱮ ᱱᱚᱛᱮ 100-200 ᱦᱟᱱᱛᱮ ᱱᱟᱛᱮᱜᱼᱟ, ᱵᱟᱠᱷᱟᱱ ᱫᱚ ᱴᱳᱞ ᱜᱮᱴ ᱨᱮᱭᱟᱜ ᱡᱟᱦᱟᱱᱟᱜ ᱛᱚ ᱮᱠᱥᱯᱤᱨᱤᱭᱮᱱᱥ ᱦᱩᱭ ᱟᱠᱟᱱᱟ ᱤᱱᱟᱹᱜ ᱫᱷᱟᱨᱟ ᱠᱷᱟᱱ ᱜᱮ ᱦᱩᱭᱩᱜ ᱠᱟᱱᱟ᱾ ᱛᱚ ᱦᱩᱭ ᱫᱟᱲᱮᱭᱟᱜᱼᱟ ᱱᱚᱣᱟ ᱯᱮ ᱠᱩᱞᱤ ᱫᱟᱲᱮᱭᱟᱹᱧᱟ ᱡᱮ ᱟᱪᱪᱷᱟ ᱱᱚᱝᱠᱟᱛᱮ ᱠᱟᱨ ᱛᱮᱯᱮ ᱦᱤᱡᱩᱜ ᱫᱚ ᱛᱤᱱᱟᱹᱜ ᱜᱟᱱ, ᱢᱟᱱᱮ ᱡᱚᱛᱚ ᱠᱚᱛᱮ ᱠᱷᱚᱨᱪᱟ ᱴᱳᱴᱟᱞ ᱯᱟᱲᱟᱜ ᱠᱟᱱᱟ? ᱟᱫᱚ ᱦᱳᱭ, ᱡᱩᱫᱤ ᱚᱱᱠᱟ ᱠᱩᱠᱞᱤ ᱠᱚ ᱛᱟᱦᱮᱱ ᱠᱷᱟᱱ ᱠᱚᱢᱮᱱᱴ ᱨᱮ ᱠᱩᱞᱤᱭᱤᱧ ᱯᱮ, ᱚᱱᱟ ᱠᱚ ᱨᱤᱯᱞᱟᱭ ᱡᱚᱵᱟᱵ ᱤᱧ ᱮᱢᱟ ᱯᱮᱭᱟ᱾ ᱟᱨ ᱦᱳᱭ, ᱱᱚᱰᱮ ᱠᱷᱚᱱ ᱵᱮᱦᱨᱟᱢᱯᱩᱨ ᱪᱟᱞᱟᱣ ᱠᱟᱛᱮ ᱵᱮᱦᱨᱟᱢᱯᱩᱨ ᱦᱳᱴᱮᱞ ᱨᱮᱦᱚᱸ ᱱᱟᱯᱟᱭ ᱜᱮᱞᱮ ᱛᱟᱦᱮᱱᱟ, ᱢᱟᱱᱮ ᱚᱸᱰᱮ ᱢᱤᱫ ᱧᱤᱫᱟᱹ ᱛᱟᱦᱮᱸ ᱦᱩᱭᱩᱜᱼᱟ᱾ ᱫᱚᱥᱟᱨ ᱦᱤᱞᱳᱜ ᱥᱮᱛᱟᱜ 6-7 ᱵᱟᱡᱮ ᱞᱮᱠᱟ ᱚᱸᱰᱮ ᱠᱷᱚᱱ ᱚᱰᱚᱠ ᱦᱩᱭᱩᱜᱼᱟ᱾ ᱟᱹᱭᱩᱵ 6:30, 7, 8 ᱵᱟᱡᱮ ᱠᱚᱛᱮ ᱜᱷᱟᱴᱥᱤᱞᱟᱹ ᱥᱮᱴᱮᱨ ᱜᱮᱭᱟ, ᱡᱟᱹᱫᱩᱜᱚᱲᱟ ᱦᱚᱸ ᱥᱮᱴᱮᱨᱟ᱾ ᱟᱫᱚ ᱦᱳᱭ, ᱛᱟᱞᱟ ᱛᱟᱞᱟ ᱨᱮ ᱡᱩᱫᱤ ᱛᱤᱸᱜᱩᱱ ᱠᱷᱟᱱ ᱫᱚ ᱠᱟᱹᱴᱤᱡ ᱢᱟᱱᱮ ᱴᱟᱭᱤᱢ ᱚᱱᱟ ᱡᱚᱢ ᱜᱮᱭᱟ, ᱟᱨ ᱵᱟᱠᱷᱟᱱ ᱫᱚ ᱟᱨᱟᱢ ᱥᱮ ᱥᱮᱴᱮᱨᱟ, ᱱᱟᱯᱟᱭ ᱛᱮᱜᱮ ᱥᱮᱴᱮᱨᱟ᱾ ᱦᱳᱭ, ᱢᱟ ᱛᱚᱵᱮ ᱱᱚᱣᱟ ᱛᱟᱵᱚᱱ ᱵᱷᱤᱰᱤᱭᱳ ᱧᱮᱞ ᱯᱮ, ᱟᱨ ᱱᱚᱣᱟ ᱤᱱᱡᱚᱭ ᱮᱱᱴᱟᱨᱴᱮᱱ ᱞᱮᱠᱟ ᱜᱮ ᱱᱟᱦᱟᱜ ᱱᱚᱣᱟ ᱫᱚ ᱠᱟᱱᱟ, ᱟᱨ ᱵᱟᱝ ᱨᱮᱦᱚᱸ ᱮᱠᱥᱯᱤᱨᱤᱭᱮᱱᱥ ᱦᱚᱸ ᱠᱟᱱᱟ᱾ ᱧᱮᱞ ᱤᱫᱤ ᱢᱟ ᱡᱚᱛᱚ ᱠᱚᱜᱮ, ᱟᱨ ᱢᱮᱱᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱟᱥᱟᱭᱟᱞᱮ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱱᱟᱣᱟ ᱱᱟᱣᱟᱱᱟᱜ ᱵᱷᱤᱰᱤᱭᱳ ᱠᱚ ᱡᱩᱫᱤ ᱟᱨᱚ ᱞᱮ ᱦᱟᱛᱟᱣᱟ, ᱟᱨᱚ ᱟᱯᱞᱳᱰ ᱦᱩᱭᱩᱜᱼᱟ᱾ ᱦᱮᱸ, ᱡᱚᱛᱚ ᱦᱚᱲᱟᱜ ᱢᱚᱱᱮ ᱠᱚ ᱢᱤᱫ ᱵᱟᱨ ᱡᱟᱦᱟᱸ ᱜᱮ ᱟᱹᱛᱨᱩᱧ ᱢᱚᱱᱮ ᱠᱚ ᱛᱟᱦᱮᱱᱟ, ᱚᱱᱟ ᱠᱚᱦᱚᱸ ᱨᱟᱹᱥᱠᱟᱹᱭᱟᱯᱮ᱾ ᱟᱨ ᱢᱮᱱᱫᱚ ᱴᱟᱭᱤᱢ ᱯᱟᱥ, ᱡᱟᱦᱟᱸ ᱞᱮᱠᱟ ᱱᱚᱨᱢᱟᱞᱤ ᱢᱟᱱᱮ ᱟᱹᱰᱤ ᱜᱟᱱ ᱡᱤᱱᱤᱥ ᱢᱮᱱᱟᱜᱼᱟ ᱴᱟᱭᱤᱢ ᱯᱟᱥ᱾ ᱡᱚᱛᱚ ᱦᱚᱲ ᱡᱮᱢᱚᱱ ᱦᱟᱭᱫᱨᱟᱵᱟᱫᱽ ᱨᱮ ᱵᱟᱹᱱᱩᱜ ᱵᱚᱱᱟ, ᱡᱮ ᱡᱚᱛᱚ ᱦᱚᱲ ᱦᱟᱭᱫᱨᱟᱵᱟᱫᱽ ᱠᱷᱚᱱ ᱵᱷᱩᱵᱽᱱᱮᱥᱚᱨ ᱨᱳᱰ ᱢᱟ ᱵᱟᱭ ᱨᱳᱰ ᱥᱮ ᱱᱚᱝᱠᱟ ᱥᱤᱱᱟᱨᱤᱭᱳ ᱠᱚ ᱱᱟᱦᱟᱜ ᱵᱟᱵᱚᱱ ᱧᱮᱞ ᱤᱫᱤ ᱟᱠᱟᱫ ᱜᱮᱭᱟ᱾ ᱡᱚᱛᱚ ᱦᱚᱲ ᱧᱮᱞ ᱥᱟᱱᱟ ᱜᱮᱭᱟ ᱠᱟᱹᱴᱤᱡ ᱠᱟᱹᱴᱤᱡ᱾ ᱟᱫᱚ ᱢᱟ ᱛᱟᱵᱚᱱ ᱧᱮᱞ ᱯᱮ, ᱱᱚᱝᱠᱟ ᱮᱠᱥᱯᱤᱨᱤᱭᱮᱱᱥ ᱦᱚᱸ ᱦᱩᱭᱩᱜᱼᱟ᱾ ᱱᱚᱣᱟ ᱠᱚ ᱢᱮᱱ ᱵᱟᱲᱟ ᱠᱟᱛᱮ ᱜᱮ ᱢᱟᱲᱟᱝ ᱥᱮᱫ ᱢᱟ ᱱᱟᱦᱟᱜ ᱧᱮᱞ ᱯᱮ, ᱚᱱᱠᱟ ᱫᱚ ᱛᱟᱞᱟ ᱛᱟᱞᱟ ᱨᱮ ᱱᱚᱝᱠᱟ ᱦᱚᱸ ᱢᱤᱫᱴᱟᱝ ᱛᱟᱦᱮᱸ ᱠᱟᱱᱟ, ᱥᱯᱤᱰ ᱞᱤᱢᱤᱴ ᱦᱚᱸ ᱢᱟᱱᱮ ᱢᱮᱱᱟᱜᱼᱟ, ᱥᱯᱤᱰ ᱞᱤᱢᱤᱴ ᱠᱚᱦᱚᱸ ᱪᱮᱛᱟᱱ ᱨᱮ ᱛᱟᱦᱮᱱᱟ, ᱚᱱᱟ ᱠᱚᱦᱚᱸ ᱧᱮᱞ ᱤᱫᱤ ᱢᱮ᱾ ᱟᱨ ᱠᱟᱹᱵᱷᱤ ᱠᱟᱹᱵᱷᱤ ᱱᱚᱝᱠᱟ ᱦᱚᱸ ᱛᱟᱦᱮᱱᱟ, ᱚᱱᱟ ᱥᱯᱤᱰ ᱞᱤᱢᱤᱴ ᱨᱮᱭᱟᱜ ᱢᱤᱫᱴᱟᱝ ᱵᱨᱮᱠᱮᱴ ᱞᱮᱠᱟ ᱚᱱᱟ ᱰᱤᱵᱷᱟᱭᱰᱟᱨ ᱤᱭᱟᱹ ᱨᱮᱠᱚ ᱪᱮᱛᱟᱱ ᱛᱟᱦᱮᱱᱟ, ᱟᱨ ᱚᱸᱰᱮ ᱚᱱᱠᱟ ᱥᱯᱤᱰ ᱞᱤᱢᱤᱴ ᱡᱟᱦᱟᱸ ᱜᱮ ᱜᱟᱹᱰᱤ ᱯᱟᱨᱚᱢᱚᱜᱼᱟ, ᱚᱱᱟ ᱨᱮᱭᱟᱜ ᱡᱚᱛᱚ ᱥᱯᱤᱰ ᱮ ᱫᱮᱠᱷᱟᱣᱟ᱾ ᱟᱨ ᱡᱩᱫᱤ 80 ᱠᱷᱚᱱ ᱵᱟᱹᱲᱛᱤ ᱥᱯᱤᱰ ᱞᱤᱢᱤᱴ ᱛᱟᱦᱮᱱᱟ, ᱮᱱᱠᱷᱟᱱ ᱫᱚ ᱨᱮᱰ ᱠᱟᱞᱟᱨ ᱛᱮ ᱫᱮᱠᱷᱟᱣᱟ᱾ ᱛᱚ ᱡᱚᱠᱷᱚᱱ ᱜᱮ ᱚᱱᱟ ᱵᱨᱮᱠᱮᱴ ᱯᱟᱨᱚᱢᱚᱜᱼᱟ, ᱪᱮᱥᱴᱟᱭ ᱢᱮ ᱟᱨ ᱟᱢᱟᱜ ᱜᱟᱹᱰᱤ ᱨᱮᱭᱟᱜ ᱥᱯᱤᱰ ᱞᱟᱛᱟᱨᱚᱜ ᱢᱟ, ᱡᱮᱢᱚᱱ 80 ᱠᱷᱚᱱ ᱞᱟᱛᱟᱨᱚᱜ ᱢᱟ᱾ ᱡᱩᱫᱤ ᱟᱨᱟᱜ ᱛᱮᱜᱮ ᱵᱟᱹᱛᱤ, ᱢᱟᱱᱮ ᱞᱟᱭᱤᱴ ᱦᱚᱸ ᱚᱱᱟ ᱥᱤᱜᱽᱱᱟᱞ ᱟᱨᱟᱜ ᱜᱮ ᱛᱟᱦᱮᱸᱭᱮᱱᱟ ᱟᱨ ᱥᱯᱤᱰ ᱞᱤᱢᱤᱴ 80 ᱠᱷᱚᱱ ᱵᱟᱹᱲᱛᱤ ᱢᱮᱱᱟᱜᱼᱟ, ᱯᱟᱨᱚᱢᱮᱱᱟ ᱜᱟᱹᱰᱤ, ᱛᱟᱦᱚᱞᱮ ᱤᱢᱤᱰᱤᱭᱮᱴᱞᱤ ᱯᱷᱟᱭᱤᱱ ᱞᱟᱜᱟᱜᱼᱟ᱾ ᱟᱨ ᱚᱱᱟ ᱯᱷᱟᱭᱤᱱ ᱨᱮᱭᱟᱜ ᱢᱮᱥᱮᱡᱽ ᱢᱟᱱᱮ ᱜᱟᱹᱰᱤ ᱨᱮᱭᱟᱜ ᱯᱷᱳᱴᱳ ᱥᱟᱶᱛᱮ ᱛᱩᱨᱟᱹᱱᱛ ᱢᱮᱥᱮᱡᱽ ᱨᱮ ᱦᱤᱡᱩᱜᱼᱟ᱾ ᱦᱮᱸ, ᱛᱚ ᱱᱚᱣᱟ ᱟᱹᱰᱤ ᱠᱨᱤᱴᱤᱠᱟᱞ ᱡᱤᱱᱤᱥ ᱠᱟᱱᱟ᱾ ᱛᱚ ᱟᱯᱱᱟᱨ ᱦᱚᱸ ᱚᱱᱟ ᱢᱤᱫ ᱫᱷᱟᱣ ᱮᱠᱥᱯᱤᱨᱤᱭᱮᱱᱥ ᱦᱩᱭᱮᱱᱟ᱾ ᱢᱤᱫ ᱫᱷᱟᱣ ᱱᱚᱣᱟ ᱦᱟᱭᱫᱨᱟᱵᱟᱫᱽ ᱨᱮᱭᱟᱜ, ᱦᱟᱭᱫᱨᱟᱵᱟᱫᱽ ᱠᱷᱚᱱ ᱚᱰᱚᱠ ᱛᱚᱨᱟ ᱥᱩᱨᱭᱟᱯᱮᱴ ᱮᱨᱤᱭᱟ ᱨᱮᱜᱮ ᱱᱚᱝᱠᱟ ᱥᱯᱤᱰ ᱞᱤᱢᱤᱴ ᱱᱟᱦᱟᱜ ᱢᱟᱱᱮ 80 ᱠᱷᱚᱱ 86 ᱜᱟᱱ ᱯᱟᱞᱮᱱ ᱦᱩᱭ ᱞᱮᱱᱟ, ᱯᱟᱨᱚᱢ ᱜᱚᱫ ᱮᱱᱟ, ᱨᱮᱰ ᱢᱟᱨᱠ ᱜᱮ ᱦᱩᱭᱮᱱᱟ᱾ ᱮᱱᱠᱷᱟᱱ ᱚᱱᱟᱨᱮ ᱯᱷᱮᱥ ᱨᱮᱭᱟᱜ ᱥᱤᱜᱽᱱᱮᱞ ᱱᱚᱝᱠᱟ ᱛᱟᱦᱮᱱᱟ, ᱮᱱᱠᱷᱟᱱ ᱡᱟᱦᱟᱸ ᱞᱮᱠᱟ ᱵᱤᱸᱰᱩᱡ ᱟᱠᱟᱫ ᱞᱮᱠᱟ ᱚᱱᱟ ᱯᱷᱮᱥ ᱥᱤᱜᱽᱱᱮᱞ ᱧᱮᱞ ᱮᱱᱟ᱾ ᱮᱱᱠᱷᱟᱱ ᱰᱟᱣᱩᱴ ᱦᱩᱭᱮᱱᱟ ᱪᱮᱫ ᱪᱚᱝ ᱯᱨᱚᱵᱞᱮᱢ ᱟᱠᱟᱱᱟ᱾ ᱠᱤᱪᱷᱩ ᱜᱷᱟᱹᱲᱤᱡ ᱠᱷᱟᱱ ᱜᱮ ᱧᱮᱞᱟ ᱢᱳᱵᱟᱭᱤᱞ ᱨᱮ ᱢᱮᱥᱮᱡᱽ ᱦᱮᱡ ᱮᱱᱟ᱾ ᱚᱱᱟ ᱢᱮᱥᱮᱡᱽ ᱨᱮ ᱛᱟᱦᱮᱸ ᱠᱟᱱᱟ 1035 ᱴᱟᱠᱟ ᱨᱮᱱᱟᱜ ᱯᱮᱱᱟᱞᱴᱤ ᱞᱟᱜᱟᱣ ᱮᱱᱟ᱾ ᱟᱫᱚ ᱮᱱ ᱦᱤᱞᱳᱜ ᱠᱷᱚᱱ ᱢᱚᱱᱮ ᱫᱚ ᱞᱩᱛᱩᱨ ᱥᱟᱵ ᱦᱩᱭᱮᱱᱟ, ᱛᱮᱦᱮᱧ ᱠᱷᱚᱱ ᱫᱚ ᱱᱚᱣᱟ ᱡᱤᱱᱤᱥ ᱦᱟᱢᱮᱥᱟ ᱢᱚᱱᱤᱴᱚᱨ ᱦᱩᱭᱩᱜᱼᱟ, ᱪᱮᱫᱟᱜ ᱥᱮ ᱱᱚᱣᱟ ᱫᱚ ᱦᱟᱭᱣᱮ ᱠᱟᱱᱟ᱾ ᱟᱨ ᱱᱚᱣᱟ ᱫᱚ ᱱᱟᱦᱟᱜ ᱦᱳᱴᱮᱞ ᱱᱚᱱᱫᱚᱱ ᱤᱱᱴᱟᱨᱱᱮᱥᱱᱟᱞ᱾ ᱟᱨ ᱱᱚᱣᱟ ᱫᱚ ᱱᱟᱦᱟᱜ ᱵᱮᱨᱟᱢᱯᱩᱨ ᱨᱮ ᱢᱮᱱᱟᱜᱼᱟ᱾ ᱟᱫᱚ ᱦᱳᱭ, ᱛᱮᱦᱮᱧ ᱱᱟᱦᱟᱜ ᱵᱟᱝ ᱨᱮᱦᱚᱸ ᱦᱟᱭᱫᱨᱟᱵᱟᱫᱽ ᱥᱮᱫ ᱠᱷᱚᱱ ᱦᱮᱡ ᱠᱟᱛᱮ ᱱᱚᱰᱮ ᱢᱤᱫ ᱧᱤᱫᱟᱹ ᱟᱸᱜᱟ ᱦᱩᱭᱩᱜᱼᱟ ᱱᱟᱦᱟᱜ, ᱚᱱᱟ ᱯᱚᱨᱮ ᱜᱟᱯᱟ ᱧᱮᱞ ᱦᱩᱭᱩᱜ ᱠᱟᱱᱟ, ᱵᱟᱝ ᱨᱮᱦᱚᱸ ᱱᱟᱦᱟᱜ ᱪᱟᱞᱟᱜ ᱦᱩᱭᱩᱜᱼᱟ, ᱴᱟᱴᱟ ᱵᱟᱡᱟᱨ ᱥᱮᱫ ᱪᱟᱞᱟᱜ ᱦᱩᱭᱩᱜᱼᱟ ᱱᱟᱦᱟᱜ᱾ ᱴᱷᱤᱠ ᱜᱮᱭᱟ ᱱᱟᱦᱟᱜ, ᱵᱚᱞᱚᱱ ᱥᱚᱢᱚᱭ ᱱᱟᱦᱟᱜ ᱨᱩᱢ ᱠᱚ ᱡᱟᱦᱟᱸ ᱜᱮ ᱢᱮᱱᱟᱜᱼᱟ ᱫᱮᱠᱷᱟᱣ ᱯᱮ ᱱᱟᱦᱟᱜ ᱚᱱᱟ ᱫᱚ᱾ ᱟᱨ ᱱᱚᱣᱟ ᱨᱮᱭᱟᱜ ᱱᱚᱣᱟ ᱟᱡᱩ ᱵᱟᱹᱡᱩ ᱫᱚ ᱱᱚᱜᱼᱚ ᱱᱚᱝᱠᱟ, ᱦᱳᱭ ᱱᱟᱦᱟᱜ᱾ ᱦᱳᱭ, ᱱᱚᱣᱟ ᱠᱚᱨᱮ ᱱᱟᱦᱟᱜ ᱟᱨᱦᱚᱸ ᱦᱳᱴᱮᱞ ᱠᱚ ᱢᱮᱱᱟᱜ ᱜᱮᱭᱟ᱾ फिर चढ़ रही है जो। ᱢᱟ, ᱟᱞᱚᱯᱮ ᱚᱰᱚᱠ, ᱟᱞᱚᱯᱮ ᱚᱰᱚᱠ, ᱚᱰᱚᱠ᱾ ᱵᱚᱱᱫᱚ ᱯᱩᱨᱟᱹ᱾ ᱪᱚᱞᱚ᱾ हम क्या करें, बोलो? Seat, seat. अरे, पापा, सीट आ गई। ᱟᱨ ᱨᱩᱢ ᱥᱮᱫ ᱱᱟᱦᱟᱜ ᱪᱟᱞᱟᱜ ᱦᱩᱭᱩᱜ ᱠᱟᱱᱟ ᱱᱤᱛᱚᱜ ᱫᱚ᱾ ᱪᱚᱞᱚ᱾ ᱟᱨ ᱪᱮᱫ ᱵᱚᱛᱚᱨᱚᱜ ᱠᱟᱱᱟ? रूम खुला हुआ है ना? चाबी है उसी में। चलो। हाँ। ᱨᱩᱢ ᱫᱚ ᱱᱟᱦᱟᱜ 409 ᱠᱚ ᱮᱢ ᱟᱠᱟᱫᱼᱟ᱾ ᱱᱚᱣᱟ ᱨᱮᱭᱟᱜ ᱞᱩᱠᱥ ᱱᱚᱰᱮ ᱤᱱᱟᱨ ᱵᱚᱞᱚ ᱛᱚᱨᱟ ᱦᱳᱴᱮᱞ ᱨᱮᱭᱟᱜ ᱞᱩᱠᱥ ᱱᱟᱦᱟᱜ ᱢᱤᱫ ᱵᱟᱨ ᱡᱟᱦᱟᱸ ᱜᱮ ᱧᱮᱞ ᱞᱮᱠᱷᱟᱱ᱾ चाबी, चाबी उधर है। चलो। ᱚᱱᱟ ᱫᱚ ᱦᱳᱴᱮᱞ ᱱᱚᱱᱫᱚᱱ ᱤᱱᱴᱟᱨᱱᱮᱥᱱᱟᱞ᱾ ᱯᱷᱳᱨᱛᱷ ᱯᱷᱞᱳᱨ ᱨᱮ ᱠᱚ ᱮᱢ ᱟᱠᱟᱫᱼᱟ ᱨᱩᱢ ᱫᱚ ᱦᱟᱸᱜ᱾ ᱪᱚᱞᱚ, ᱠᱟᱢ᱾ ᱦᱚᱸ, ᱱᱚᱣᱟ ᱯᱷᱳᱨᱛᱷ ᱯᱷᱞᱳᱨ ᱫᱚ ᱥᱮᱴᱮᱨᱮᱱᱟ᱾ ᱱᱤᱛᱚᱜ ᱫᱚ ᱨᱩᱢ ᱵᱚᱱ ᱵᱚᱞᱚᱱᱟ᱾ वही मिलेगा, हम लोग अब बड़े हो गए ना, हम लोग बड़े हो गए ना, इसीलिए। नहीं, लास्ट टाइम यहीं पर। हाँ, तो नहीं, बड़े हो गए ना हम लोग, दूसरा नहीं मिलने वाला। हाँ, नो है ना। हाँ, डिनर नहीं हुआ, हम अभी नंबर बोलो। 333 डायल कर दो सर। 333। हाँ। अभी ऑर्डर लीजिए सर। हाँ। अभी ऑर्डर लीजिए। अभी ऑर्डर लेंगे। रेस्टोरेंट बंद हो जाएगा ना। मीनू किधर है? मीनू, मीनू दीदी, इधर, इधर रखिए ना, इधर। मैं बात कर लेता हूँ, अभी तुरंत बात कर लेता हूँ। 333 में ना? हाँ, 333। चलिए, चलिए, 2 मिनट में कॉल करता हूँ। एसी ऑन कर दूं सर? हाँ। एसी चला दूं? एसी? हाँ, एसी जरूरत है? नहीं, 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 नहीं। ᱱᱚᱜᱼᱚᱭ ᱱᱟᱦᱟᱜ ᱨᱩᱢ ᱫᱚ ᱱᱚᱜᱼᱚ ᱱᱚᱝᱠᱟ᱾ ᱱᱚᱰᱮ ᱫᱚ ᱱᱟᱦᱟᱜ ᱱᱚᱜᱼᱚᱭ, ᱱᱚᱣᱟ ᱫᱚ ᱠᱩᱭᱤᱱ ᱵᱮᱰ ᱱᱟᱦᱟᱜ᱾ ᱚ, ᱴᱷᱤᱠ ᱜᱮᱭᱟ᱾ ᱱᱚᱰᱮ ᱫᱚ ᱱᱟᱦᱟᱜ ᱴᱤᱵᱷᱤ ᱠᱚ ᱮᱢ ᱟᱠᱟᱜᱼᱟ᱾ ᱟᱨ ᱱᱚᱜᱼᱚ ᱱᱚᱝᱠᱟ ᱱᱚᱰᱮ ᱥᱳᱯᱷᱟ ᱠᱚ ᱮᱢ ᱟᱠᱟᱜᱼᱟ ᱱᱚᱰᱮ ᱫᱚ᱾ ᱵᱟᱛᱷᱨᱩᱢ ᱡᱩᱫᱤ ᱧᱮᱞᱟ ᱮᱱᱠᱷᱟᱱ ᱫᱚ ᱟᱹᱰᱤ ᱢᱟᱨᱟᱝ ᱵᱟᱛᱷᱨᱩᱢ, ᱱᱚᱰᱮ ᱵᱟᱨᱭᱟ ᱜᱟᱱ ᱢᱤᱫᱴᱟᱝ ᱯᱟᱞᱚᱝ ᱥᱟᱦᱚᱵᱼᱟ᱾ ᱟᱪᱪᱷᱟ, ᱴᱷᱤᱠ ᱜᱮᱭᱟ, ᱫᱟᱠᱟ ᱢᱟᱲᱟᱝ ᱚᱰᱟᱨ ᱞᱮᱜᱮ, ᱯᱚᱨᱮ ᱫᱚ ᱱᱟᱦᱟᱜ᱾